ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱟᱯᱮ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ ᱡᱚᱦᱟᱨ᱾ ᱛᱚ ᱛᱮᱦᱮᱧ ᱪᱮᱫ ᱞᱮᱠᱟ ᱱᱚᱰᱮ ᱵᱚᱱ ᱧᱮᱞ ᱮᱫᱟ, ᱟᱭᱢᱟ ᱜᱟᱱ ᱵᱷᱤᱲ ᱢᱮᱱᱟᱜᱼᱟ᱾ ᱟᱫᱚ ᱦᱤᱡᱩᱜ ᱨᱮ ᱱᱟᱥᱮᱧ ᱛᱟᱭᱚᱢ ᱧᱚᱜ ᱮᱱᱟ, ᱱᱚᱣᱟ ᱠᱷᱚᱱ ᱢᱟᱲᱟᱝ ᱟᱨᱦᱚᱸ ᱰᱷᱮᱨ ᱧᱚᱜ ᱵᱷᱤᱲ ᱛᱟᱦᱮᱸ ᱞᱮᱱᱟ᱾ ᱟᱫᱚ ᱱᱚᱣᱟ ᱫᱚ ᱚᱠᱚᱭ ᱠᱷᱟᱥ ᱦᱚᱲ ᱠᱚᱣᱟᱜ ᱜᱮ ᱵᱷᱤᱲ ᱠᱟᱱᱟ᱾ ᱢᱤᱫ ᱞᱮᱠᱟ ᱛᱮᱵᱚᱱ ᱢᱮᱱ ᱠᱮᱭᱟ ᱢᱟᱹᱡᱷᱤ ᱠᱚ ᱥᱟᱶᱛᱮ ᱯᱟᱨᱜᱟᱱᱟ ᱠᱚᱦᱚᱸ ᱯᱟᱥᱮᱡ ᱢᱮᱱᱟᱜ ᱠᱚᱣᱟ, ᱯᱟᱥᱮᱡ ᱫᱚ ᱚᱱᱟ ᱤᱭᱟᱹᱛᱤᱧ ᱢᱮᱱᱫᱟ ᱱᱤᱛ ᱦᱟᱹᱵᱤᱡ ᱩᱱᱠᱩᱣᱟᱜ ᱤᱱᱴᱨᱳᱰᱟᱠᱥᱚᱱ ᱵᱟᱵᱚᱱ ᱦᱟᱛᱟᱣ ᱠᱟᱜᱼᱟ᱾ ᱛᱚ ᱫᱟᱫᱟ, ᱢᱟᱲᱟᱝ ᱨᱮ ᱟᱢᱟᱜ ᱩᱯᱨᱩᱢ ᱮᱢ ᱞᱟᱹᱭ ᱛᱟᱞᱟᱝᱟ᱾ ᱦᱮᱸ, ᱤᱧᱟᱹᱜ ᱧᱩᱛᱩᱢ ᱫᱚ ᱠᱟᱱᱟ ᱡᱳᱥᱮᱯ ᱥᱚᱨᱮᱱ, ᱟᱛᱳ ᱫᱚ ᱪᱩᱪᱷᱤ, ᱵᱟᱝᱞᱟ ᱫᱚ ᱠᱩᱥᱢᱟ, ᱟᱨ ᱯᱨᱚᱠᱷᱚᱸᱰ ᱵᱟᱨᱦᱮᱴ, ᱡᱮᱞᱟ ᱫᱚ ᱥᱟᱦᱮᱵᱽᱜᱚᱸᱡᱽ᱾ ᱤᱧ ᱫᱚ ᱥᱚᱢᱟᱡᱽ ᱞᱮᱠᱟᱛᱮ ᱫᱟᱢᱤᱱ ᱰᱟᱠ ᱵᱟᱝᱞᱟ ᱠᱩᱥᱢᱟ ᱨᱮᱱ ᱯᱟᱨᱜᱟᱱᱟ ᱠᱟᱹᱱᱟᱹᱧ, ᱵᱟᱦᱟᱞᱤ ᱯᱟᱨᱜᱟᱱᱟ ᱠᱟᱹᱱᱟᱹᱧ᱾ ᱟᱪᱪᱷᱟ, ᱱᱚᱰᱮᱧ ᱠᱩᱞᱤ ᱠᱮᱢᱟ, ᱛᱮᱦᱮᱧ ᱪᱮᱫ ᱨᱮᱭᱟᱜ ᱫᱩᱯᱲᱩᱵ ᱯᱮ ᱦᱩᱭ ᱦᱚᱪᱚ ᱠᱮᱫᱟ? ᱛᱮᱦᱮᱧ ᱫᱚ ᱢᱟᱹᱡᱷᱤ ᱯᱟᱨᱜᱟᱱᱟ ᱵᱟᱹᱭᱥᱤ, ᱚᱱᱟ ᱨᱮᱱ ᱡᱮᱞᱟ ᱚᱫᱷᱭᱚᱠᱥ ᱫᱚ ᱱᱩᱭ ᱞᱟᱹᱪᱷᱩ ᱢᱩᱨᱢᱩ ᱠᱟᱱ ᱛᱟᱞᱮᱭᱟᱭ ᱢᱟᱹᱡᱷᱤ ᱵᱟᱵᱟ᱾ ᱟᱨ ᱱᱩᱭ ᱢᱟᱱᱮ ᱡᱮᱞᱟ ᱥᱮᱫ ᱠᱷᱚᱡ, ᱭᱟᱱᱤ ᱯᱩᱨᱟᱹ ᱡᱮᱞᱟ ᱨᱮᱭᱟᱜ ᱜᱟᱞᱢᱟᱨᱟᱣ ᱦᱚᱦᱚ ᱞᱮᱱᱟ, ᱚᱠᱟ ᱫᱚ ᱡᱷᱟᱲᱠᱷᱚᱸᱰ ᱥᱚᱨᱠᱟᱨ 2 ᱛᱟᱹᱨᱤᱠᱷ ᱱᱚᱰᱮ ᱯᱮᱥᱟ ᱢᱮᱱ ᱠᱟᱛᱮ, ᱨᱩᱲᱤ ᱵᱮᱵᱚᱥᱛᱷᱟ ᱢᱮᱱ ᱠᱟᱛᱮ, ᱯᱚᱧᱪᱟᱭᱮᱛ JPRA 2001 ᱞᱮᱠᱟᱛᱮ ᱱᱤᱭᱚᱢᱟᱵᱚᱞᱤ ᱵᱮᱱᱟᱣ ᱟᱠᱟᱫ ᱟᱨᱮ ᱩᱪᱷᱱᱟᱹᱣ ᱟᱠᱟᱫ 2 ᱛᱟᱹᱨᱤᱠᱷ, ᱱᱚᱣᱟ ᱟᱞᱮ ᱫᱚ ᱛᱤᱱᱟᱹᱜ ᱞᱮ ᱡᱟᱨᱣᱟ ᱞᱮᱱ ᱢᱟᱱᱭᱟᱛᱟ ᱯᱨᱟᱯᱛ ᱢᱟᱹᱡᱷᱤ ᱯᱟᱨᱜᱟᱱᱟ ᱡᱚᱛᱚ ᱟᱞᱮ ᱞᱮ ᱠᱷᱟᱨᱤᱡ ᱠᱮᱫᱟ᱾ ᱟᱨ ᱚᱱᱟ ᱞᱮᱠᱟᱛᱮ ᱢᱟᱝ ᱞᱮ ᱫᱚᱦᱚ ᱠᱮᱫᱟ, ᱨᱟᱥᱴᱨᱚᱯᱚᱛᱤ ᱴᱷᱮᱡ ᱞᱮ ᱚᱞ ᱠᱮᱫᱟ ᱟᱨ ᱨᱟᱡᱽᱯᱟᱞ ᱴᱷᱮᱡ ᱞᱮ ᱚᱞ ᱠᱮᱫᱟ ᱡᱮ ᱯᱮᱥᱟ 1996 ᱨᱮᱭᱟᱜ ᱢᱩᱞ ᱵᱷᱟᱣᱱᱟ ᱞᱮᱠᱟᱛᱮ ᱱᱤᱭᱚᱢᱟᱵᱚᱞᱤ ᱵᱮᱱᱟᱣ ᱠᱟᱛᱮ ᱱᱚᱰᱮ ᱨᱩᱲᱤ ᱯᱨᱚᱛᱷᱟ ᱚᱠᱟ ᱢᱮᱱᱟᱜ ᱢᱟᱹᱡᱷᱤ ᱯᱟᱨᱜᱟᱱᱟ ᱵᱮᱵᱚᱥᱛᱷᱟ, ᱚᱱᱟ ᱞᱟᱹᱜᱩᱭ ᱛᱟᱞᱮ᱾ ᱟᱪᱪᱷᱟ, ᱟᱢᱮᱢ ᱨᱚᱲ ᱠᱮᱫᱟ ᱢᱤᱫᱴᱟᱝ ᱨᱩᱲᱤ ᱯᱨᱚᱛᱷᱟ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱫᱚ ᱟᱹᱰᱤ ᱯᱟᱹᱦᱤᱞ ᱠᱷᱚᱡ ᱟᱵᱚ ᱛᱟᱞᱟᱨᱮ ᱢᱮᱱᱟᱜ ᱜᱮᱭᱟ᱾ ᱟᱫᱚ ᱱᱚᱣᱟ ᱫᱚ ᱪᱮᱫ ᱱᱤᱛ ᱦᱟᱹᱵᱤᱡ ᱟᱵᱚ ᱵᱚᱱ ᱩᱨᱩᱢ ᱟᱠᱟᱫᱟ ᱥᱮ ᱵᱟᱵᱚᱱ ᱩᱨᱩᱢ ᱟᱠᱟᱫᱟ ᱱᱚᱣᱟ ᱨᱩᱲᱤ ᱯᱨᱚᱛᱷᱟ ᱫᱚ ᱟᱵᱚ ᱞᱟᱹᱜᱤᱫ ᱠᱟᱱᱟ? ᱦᱮᱸ, ᱚᱱᱟ ᱩᱨᱩᱢ ᱟᱠᱟᱫ ᱛᱮᱜᱮ ᱞᱮ ᱫᱩᱲᱩᱵ ᱟᱠᱟᱱᱟ᱾ ᱟᱨ ᱱᱚᱣᱟ ᱨᱩᱲᱤ ᱯᱨᱚᱛᱷᱟ ᱵᱮᱨᱵᱟᱫᱚᱜ ᱞᱟᱹᱜᱤᱫ ᱜᱮ ᱱᱚᱣᱟ JPRA 2001, ᱚᱠᱟ ᱫᱚ 2 ᱛᱟᱹᱨᱤᱠᱷ ᱱᱳᱴᱤᱯᱷᱤᱠᱮᱥᱚᱱ ᱡᱷᱟᱲᱠᱷᱚᱸᱰ ᱥᱚᱨᱠᱟᱨᱮ ᱡᱟᱹᱨᱤ ᱟᱠᱟᱫ, ᱱᱚᱣᱟ ᱫᱚ ᱟᱵᱚᱣᱟᱜ ᱥᱚᱢᱟᱡᱽ ᱞᱟᱹᱜᱤᱫ ᱮᱠᱫᱚᱢ ᱵᱤᱨᱳᱫᱷ ᱠᱟᱱᱟ᱾ ᱟᱵᱚᱣᱟᱜ ᱯᱚᱨᱚᱢᱯᱚᱨᱟ ᱵᱮᱵᱚᱥᱛᱷᱟ, ᱟᱵᱚᱣᱟᱜ ᱨᱩᱲᱤ ᱯᱨᱚᱛᱷᱟ ᱪᱟᱵᱟᱜᱼᱟ᱾ ᱛᱮᱦᱮᱧ ᱡᱩᱫᱤ ᱵᱟᱵᱚᱱ ᱵᱤᱨᱳᱫᱷᱟ, ᱵᱟᱵᱚᱱ, ᱪᱮᱫ ᱠᱚ ᱢᱮᱱᱟ, ᱨᱚᱲᱟ, ᱛᱚᱵᱮ ᱚᱠᱚᱭ ᱨᱚᱲᱟ? ᱛᱮᱦᱮᱧ ᱫᱚ ᱟᱵᱚᱣᱟᱜ ᱵᱮᱵᱚᱥᱛᱷᱟ ᱪᱟᱵᱟᱜᱼᱟ᱾ ᱛᱮᱦᱮᱧ ᱵᱮᱵᱚᱥᱛᱷᱟ ᱱᱤᱭᱟᱹ ᱜᱮ ᱡᱩᱣᱟᱹᱫ ᱢᱮᱱᱟᱜ ᱵᱚᱱᱟ᱾ ᱤᱧ ᱢᱤᱫᱴᱮᱱ ᱢᱮᱱ ᱠᱮᱭᱟ, ᱢᱟᱱᱮ ᱟᱯᱮᱭᱟᱜ ᱥᱤᱫᱷᱟ ᱥᱤᱫᱷᱤ ᱢᱟᱠᱥᱟᱫ ᱫᱚ ᱠᱟᱱᱟ ᱯᱤ ᱯᱮᱥᱟ ᱱᱚᱰᱮ ᱞᱟᱹᱜᱩ ᱵᱟᱝ ᱡᱟᱹᱨᱩᱲᱟ᱾ ᱵᱟᱝ, ᱯᱤ ᱯᱮᱥᱟ ᱞᱟᱹᱜᱩ ᱡᱟᱹᱨᱩᱲᱟ᱾ ᱨᱩᱲᱤ ᱯᱨᱚᱛᱷᱟ ᱠᱟᱱ ᱜᱮᱭᱟ ᱯᱤ ᱯᱮᱥᱟ ᱫᱚ, ᱚᱱᱟ ᱞᱟᱹᱜᱩ ᱡᱟᱹᱨᱩᱲᱟ᱾ ᱛᱚ ᱯᱮᱥᱟ ᱠᱟᱹᱱᱩᱱ ᱞᱟᱹᱜᱩ ᱡᱟᱹᱨᱩᱲᱟ, ᱚᱱᱟᱨᱮ ᱥᱚᱢᱚᱨᱛᱷᱚᱱ ᱞᱟᱹᱜᱤᱫ ᱯᱮ ᱫᱩᱲᱩᱵ ᱞᱮᱱᱟ ᱥᱮ ᱚᱱᱟ ᱵᱟᱝ ᱞᱟᱹᱜᱩ ᱡᱟᱹᱨᱩᱲᱟ ᱚᱱᱟᱨᱮ ᱥᱚᱢᱚᱨᱛᱷᱚᱱ ᱢᱮᱱᱟᱜᱼᱟ? ᱟᱞᱮ ᱫᱚ ᱯᱮᱥᱟ ᱠᱟᱹᱱᱩᱱ ᱱᱚᱰᱮ ᱞᱟᱹᱜᱩ ᱞᱟᱹᱜᱤᱫ ᱫᱚ ᱵᱟᱝ, ᱚᱠᱟ ᱫᱚ ᱯᱮᱥᱟ ᱠᱟᱹᱱᱩᱱ ᱢᱮᱱ ᱠᱟᱛᱮ ᱡᱷᱟᱲᱠᱷᱚᱸᱰ ᱥᱚᱨᱠᱟᱨᱮ ᱵᱮᱱᱟᱣ ᱟᱠᱟᱫ, ᱱᱳᱴᱤᱯᱷᱤᱠᱮᱥᱚᱱ ᱮ ᱡᱟᱹᱨᱤ ᱟᱠᱟᱫ 2 ᱛᱟᱹᱨᱤᱠᱷ, ᱦᱚᱞᱟ ᱢᱟᱦᱫᱮᱨ 2 ᱛᱟᱹᱨᱤᱠᱷ, ᱚᱱᱟ ᱫᱚ ᱥᱚᱢᱟᱡᱽ ᱨᱮᱭᱟᱜ ᱵᱤᱨᱳᱫᱷᱤ ᱠᱟᱱᱟ, ᱟᱹᱫᱤᱵᱟᱹᱥᱤ ᱵᱤᱨᱳᱫᱷᱤ ᱠᱟᱱᱟ᱾ ᱚᱱᱟ ᱤᱭᱟᱹ ᱛᱮᱞᱮ ᱠᱷᱟᱨᱤᱡ ᱠᱮᱫᱟ᱾ ᱟᱨ ᱟᱞᱮ ᱫᱚ ᱨᱩᱲᱤ ᱯᱨᱚᱛᱷᱟ ᱪᱤᱠᱟᱛᱮ ᱞᱟᱹᱜᱩᱜᱼᱟ, ᱚᱠᱟ ᱫᱚ ᱯᱤ ᱯᱮᱥᱟ ᱥᱮ 13(3) ᱠᱚᱨᱮ ᱚᱞ ᱟᱠᱟᱱ, ᱚᱱᱟ ᱞᱟᱹᱜᱩᱜᱼᱟ, ᱚᱱᱟ ᱞᱟᱹᱜᱤᱫ ᱱᱤᱭᱚᱢᱟᱵᱚᱞᱤ ᱵᱮᱱᱟᱜ ᱢᱟ᱾ ᱟᱨ ᱨᱟᱥᱴᱨᱚᱯᱚᱛᱤ ᱴᱷᱮᱱ ᱞᱮ ᱚᱞ ᱠᱮᱫᱟ ᱟᱨ ᱨᱟᱡᱽᱯᱟᱞ ᱴᱷᱮᱱ ᱞᱮ ᱚᱞ ᱠᱮᱫᱟ᱾ ᱟᱢᱟᱜ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ, ᱚᱠᱟ ᱱᱤᱛᱟᱜ ᱯᱮᱥᱟ ᱢᱮᱱ ᱠᱟᱛᱮ ᱱᱤᱭᱚᱢ ᱞᱟᱹᱜᱩᱭ ᱢᱮᱱᱫᱟ ᱡᱷᱟᱲᱠᱷᱚᱸᱰ ᱥᱚᱨᱠᱟᱨ, ᱱᱚᱣᱟ ᱫᱚ ᱦᱩᱵᱟᱦᱩ ᱯᱮᱥᱟ ᱫᱚ ᱵᱟᱭ ᱯᱟᱸᱡᱟᱭᱮᱫᱟ, ᱯᱮᱥᱟ ᱨᱮᱭᱟᱜ ᱱᱤᱭᱚᱢ ᱠᱟᱹᱱᱩᱱ ᱵᱟᱭ ᱯᱟᱸᱡᱟᱭᱮᱫᱟ, ᱯᱟᱥᱮᱡ ᱱᱚᱣᱟ ᱨᱚᱲᱮᱢ ᱢᱮᱱ ᱮᱫᱟ? ᱦᱮᱸ, ᱵᱟᱭ ᱯᱟᱸᱡᱟᱭᱮᱫᱟ, ᱪᱮᱫ ᱦᱚᱸ ᱵᱟᱭ ᱯᱟᱸᱡᱟᱭᱮᱫᱟ᱾ ᱱᱚᱣᱟ ᱫᱚ JPRA 2001 ᱮ ᱯᱟᱸᱡᱟᱭᱮᱫᱟ, ᱯᱚᱧᱪᱟᱭᱮᱛ ᱚᱠᱟ ᱥᱟᱢᱟᱱ ᱪᱷᱮᱛᱨᱚ ᱪᱟᱞᱟᱜ ᱠᱟᱱ ᱚᱱᱟᱭ ᱯᱟᱸᱡᱟᱭᱮᱫᱟ᱾ ᱚᱱᱟ ᱫᱚ ᱵᱟᱝ ᱡᱟᱹᱨᱩᱲᱟ᱾ ᱥᱚᱝᱵᱤᱫᱷᱟᱱ ᱨᱮᱭᱟᱜ ᱵᱷᱟᱜᱽ 9 ᱨᱮᱭᱟᱜ 243 ᱰ ᱩᱞᱞᱚᱝᱜᱷᱚᱱ ᱠᱟᱱᱟ ᱟᱨ ᱵᱷᱟᱜᱽ 9 ᱠᱚ ᱨᱮᱭᱟᱜ 243 ᱭ ᱩᱞᱞᱚᱝᱜᱷᱚᱱ ᱠᱟᱱᱟ᱾ ᱡᱷᱟᱲᱠᱷᱚᱸᱰ ᱥᱚᱨᱠᱟᱨ ᱫᱚ ᱱᱚᱣᱟ ᱫᱚ ᱩᱞᱞᱚᱝᱜᱷᱚᱱ ᱟᱠᱟᱫᱟᱭ, ᱜᱷᱳᱨ ᱩᱞᱞᱚᱝᱜᱷᱚᱱ ᱠᱟᱱᱟ᱾ ᱚᱱᱟ ᱤᱭᱟᱹᱛᱮ ᱛᱮᱦᱮᱧ ᱱᱚᱰᱮ ᱚᱱᱟ ᱛᱮᱫᱚ ᱱᱚᱰᱮᱱᱟᱜ ᱵᱮᱵᱚᱥᱛᱷᱟ ᱪᱟᱵᱟᱜᱼᱟ᱾ ᱥᱳᱥᱟᱞ ᱢᱤᱰᱤᱭᱟ ᱨᱮᱵᱚᱱ ᱧᱮᱞ ᱞᱮᱠᱷᱟᱡ ᱥᱮ ᱞᱟᱹᱴᱩ ᱞᱟᱹᱴᱩ ᱱᱤᱭᱩᱡᱽ ᱪᱮᱱᱮᱞ ᱠᱚᱨᱮ ᱱᱤᱭᱟᱹ ᱜᱮᱠᱚ ᱮᱢᱟ, ᱡᱷᱟᱲᱠᱷᱚᱸᱰ ᱨᱮᱭᱟᱜ ᱟᱯᱰᱮᱴ ᱠᱚ ᱮᱢ ᱠᱷᱟᱱ, ᱚᱠᱟ ᱱᱤᱛ ᱞᱟᱹᱜᱩᱜ ᱠᱟᱱ ᱯᱮᱥᱟ, ᱱᱚᱣᱟ ᱫᱚ ᱟᱹᱫᱤᱵᱟᱹᱥᱤ ᱠᱚᱫᱚ ᱟᱠᱚᱣᱟᱜ ᱟᱛᱳ ᱨᱮ ᱟᱠᱚᱣᱟᱜ ᱨᱟᱡᱽ, ᱢᱮᱱ ᱠᱮᱭᱟ ᱵᱚᱱ ᱦᱟᱢᱟᱨᱟ ᱜᱟᱸᱣ ᱢᱮ ᱦᱟᱢᱟᱨᱟ ᱨᱟᱡᱽ, ᱚᱱᱟᱨᱮ ᱡᱚᱞ ᱡᱚᱝᱜᱚᱞ ᱡᱟᱢᱤᱱ ᱨᱮᱭᱟᱜ ᱥᱣᱟᱢᱤᱛᱣᱚ ᱨᱮᱭᱟᱜ ᱚᱫᱷᱤᱠᱟᱨ ᱠᱚ ᱧᱟᱢ ᱮᱫᱟ᱾ ᱟᱯᱮ ᱪᱮᱫ ᱯᱮ ᱢᱮᱱᱟ? ᱟᱞᱮ ᱫᱚ ᱚᱱᱟ JPRA 2001 ᱦᱚᱛᱮ ᱫᱚ ᱵᱟᱝ ᱡᱟᱹᱨᱩᱲ ᱟᱞᱮ ᱠᱟᱱᱟ ᱪᱮᱫ ᱦᱚᱸ᱾ ᱟᱞᱮ ᱫᱚ ᱯᱚᱨᱚᱢᱯᱚᱨᱟ ᱨᱩᱲᱤ ᱵᱮᱵᱚᱥᱛᱷᱟ ᱯᱤ ᱯᱮᱥᱟ 1996 ᱨᱮᱭᱟᱜ ᱢᱩᱞ ᱵᱷᱟᱱᱚ ᱞᱮᱠᱟᱛᱮ ᱡᱟᱹᱨᱩᱲ, ᱮᱴᱟᱜ ᱛᱮᱫᱚ ᱵᱟᱝ᱾ ᱢᱟᱱᱮ 1996 ᱨᱮ ᱡᱚ ᱚᱞ ᱟᱠᱟᱱᱟ, ᱚᱱᱟ ᱫᱷᱟᱨᱟ ᱛᱮ ᱞᱟᱹᱜᱩ ᱡᱟᱹᱨᱩᱲ᱾ ᱦᱮᱸ, ᱚᱱᱟ ᱜᱮ ᱡᱟᱹᱨᱩᱲ ᱟᱞᱮ, ᱮᱴᱟᱜ ᱞᱮᱠᱟ ᱫᱚ ᱵᱟᱝ᱾ ᱟᱪᱪᱷᱟ, 1996 ᱟᱨ ᱚᱠᱟ ᱱᱤᱛ ᱞᱟᱹᱜᱩᱜ ᱠᱟᱱ, ᱱᱚᱣᱟ ᱛᱟᱞᱟᱨᱮ ᱛᱤᱱᱟᱹᱜ ᱜᱟᱱ ᱵᱷᱮᱜᱟᱨ ᱢᱮᱱᱟᱜᱼᱟ? ᱪᱮᱫ ᱪᱮᱫ ᱠᱚ ᱚᱫᱷᱤᱠᱟᱨ ᱵᱟᱵᱚᱱ ᱧᱟᱢᱟ? ᱵᱚᱞᱮ ᱚᱫᱷᱤᱠᱟᱨ ᱫᱚ ᱱᱚᱰᱮ ᱥᱤᱰᱩᱞ ᱮᱨᱤᱭᱟ ᱨᱮᱱ ᱪᱟᱦᱮ ᱟᱹᱫᱤᱵᱟᱹᱥᱤ ᱦᱳ ᱪᱟᱦᱮ ᱢᱩᱞᱵᱟᱥᱤ ᱦᱳ, ᱯᱤ ᱯᱮᱥᱟ ᱨᱮ ᱚᱠᱟ 27 ᱜᱚᱴᱮᱡ ᱚᱫᱷᱤᱠᱟᱨ ᱢᱮᱱᱟᱜ ᱟᱨ ᱥᱟᱛ ᱥᱚᱠᱛᱤ ᱢᱮᱱᱟᱜ, ᱚᱱᱟ ᱡᱚᱛᱚ ᱡᱟᱹᱨᱩᱲᱟ᱾ ᱟᱨ JPRA ᱨᱮ ᱚᱠᱟᱭ ᱚᱞ ᱟᱠᱟᱫ ᱟᱛᱨᱟ ᱯᱟᱛᱨᱟ, ᱚᱱᱟ ᱠᱚᱫᱚ ᱟᱫᱚ ᱡᱟᱹᱨᱩᱲ ᱜᱮ ᱵᱟᱝ ᱡᱟᱹᱨᱩᱲᱟ᱾ JPRA ᱡᱟᱹᱨᱩᱲ ᱜᱮ ᱵᱟᱝ ᱡᱟᱹᱨᱩᱲᱟ᱾ JPRA ᱫᱚ ᱚᱱᱟ ᱛᱮᱠᱚ ᱥᱚᱜᱮ ᱟᱠᱟᱫᱟ, ᱡᱮᱢᱚᱱ ᱱᱚᱰᱮᱱᱟᱜ ᱢᱟᱹᱡᱷᱤ ᱯᱟᱨᱜᱟᱱᱟ ᱵᱮᱵᱚᱥᱛᱷᱟ ᱥᱮ ᱥᱤᱰᱩᱞ ᱮᱨᱤᱭᱟ ᱨᱮᱭᱟᱜ ᱟᱹᱫᱤᱵᱟᱹᱥᱤ ᱠᱚᱣᱟᱜ ᱵᱮᱵᱚᱥᱛᱷᱟ ᱪᱟᱵᱟᱜ, ᱱᱚᱣᱟ ᱠᱟᱱᱟ᱾ ᱚᱱᱟᱛᱮ ᱚᱱᱟ ᱫᱚᱞᱮ ᱵᱤᱨᱳᱫᱷᱮᱫ ᱠᱟᱱᱟ, ᱠᱷᱟᱨᱤᱡ ᱠᱮᱫᱟ᱾ ᱱᱤᱛᱚᱜ ᱯᱤ-ᱯᱮᱥᱟ ᱢᱮᱱ ᱠᱟᱛᱮ ᱱᱚᱰᱮ ᱞᱟᱹᱜᱩᱜ ᱠᱟᱱ, ᱱᱤᱛᱟᱜ ᱟᱨ 1996 ᱛᱟᱞᱟᱨᱮ ᱵᱷᱮᱜᱟᱨ ᱢᱮᱱᱟᱜᱼᱟ᱾ ᱟᱨ ᱚᱱᱟ ᱱᱤᱛᱟᱜ ᱯᱤ-ᱯᱮᱥᱟ ᱡᱷᱟᱲᱠᱷᱚᱸᱰ ᱥᱚᱨᱠᱟᱨ ᱚᱠᱟᱭ ᱞᱟᱹᱜᱩᱭᱮᱫ ᱠᱟᱱᱟ, ᱚᱱᱟ ᱟᱞᱚ ᱞᱟᱹᱜᱩ ᱦᱚᱪᱚᱭ ᱞᱟᱹᱜᱤᱫ, ᱚᱱᱟ ᱞᱟᱹᱜᱤᱫ ᱜᱮ ᱱᱚᱰᱮ ᱫᱩᱯᱲᱩᱵ ᱠᱚ ᱦᱩᱭ ᱦᱚᱪᱚ ᱞᱮᱫᱟ᱾ ᱟᱨ ᱟᱹᱰᱤ ᱨᱟᱹᱥᱠᱟᱹ ᱛᱮ ᱟᱫᱚᱢ ᱦᱚᱲ ᱫᱚᱵᱚᱱ ᱟᱛᱟᱝ ᱫᱟᱨᱟᱢ ᱮᱫᱟ ᱡᱮ ᱚᱱᱟ ᱫᱚ ᱞᱟᱹᱜᱩ ᱞᱮᱱᱠᱷᱟᱡ ᱥᱮ ᱱᱤᱛ ᱞᱟᱹᱜᱩᱜ ᱠᱟᱱᱟ ᱱᱟᱦᱟᱜ, ᱱᱤᱛ ᱫᱚ ᱥᱟᱱᱟᱢᱟᱜ ᱚᱫᱷᱤᱠᱟᱨ ᱵᱚᱱ ᱧᱟᱢᱟ ᱢᱮᱱᱛᱮ᱾ ᱢᱮᱱᱠᱷᱟᱡ ᱯᱟᱨᱜᱟᱱᱟ ᱵᱟᱵᱟ ᱥᱮ ᱱᱚᱰᱮᱱ ᱠᱚ ᱢᱟᱹᱡᱷᱤ ᱵᱟᱵᱟ ᱠᱚᱣᱟᱜ ᱢᱮᱱ ᱞᱮᱠᱟᱛᱮ ᱚᱱᱟ ᱛᱮᱫᱚ ᱟᱵᱚᱣᱟᱜ ᱚᱫᱷᱤᱠᱟᱨ ᱨᱮᱭᱟᱜ ᱨᱩᱠᱷᱤᱭᱟᱹ ᱵᱟᱝ ᱦᱩᱭ ᱫᱟᱲᱮᱭᱟᱜᱼᱟ, ᱟᱵᱚᱣᱟᱜ ᱡᱚᱞ ᱡᱚᱝᱜᱚᱞ ᱡᱟᱢᱤᱱ, ᱦᱟᱥᱟ ᱵᱷᱟᱥᱟ ᱥᱚᱝᱥᱠᱨᱤᱛᱤ ᱨᱮᱭᱟᱜ ᱨᱩᱠᱷᱤᱭᱟᱹ ᱵᱟᱝ ᱦᱩᱭ ᱫᱟᱲᱮᱭᱟᱜᱼᱟ᱾ ᱧᱟᱯᱟᱢ ᱵᱚᱱ ᱦᱟᱸᱜ ᱟᱨᱦᱚᱸ ᱫᱟᱨᱟᱭ ᱠᱟᱱ ᱱᱚᱝᱠᱟᱱᱟᱜ ᱵᱷᱤᱰᱤᱭᱳ ᱥᱟᱶ ᱛᱮᱜᱮ᱾ ᱩᱱ ᱦᱟᱹᱵᱤᱡ ᱟᱯᱮ ᱴᱷᱮᱱ ᱠᱷᱚᱱ ᱵᱤᱫᱟᱹᱭ ᱦᱟᱛᱟᱣ ᱮᱫᱟ᱾ ᱡᱚᱦᱟᱨ᱾